ᱚᱡᱮ ᱜᱮᱭᱟ᱾ ᱠᱟᱨᱚᱱ ᱟᱯᱱᱟ ᱟᱯᱱᱤ ᱢᱟ ᱡᱤᱣᱤᱫ ᱵᱚ ᱛᱟᱦᱮᱱ ᱜᱮᱭᱟ᱾ ᱡᱚᱱᱚᱢ ᱟᱠᱟᱱ ᱠᱷᱟᱱᱮᱢ ᱜᱩᱡᱩᱜ ᱦᱟᱹᱵᱤᱡ ᱞᱟᱡ ᱯᱚᱨᱤᱵᱟᱨ ᱞᱟᱹᱜᱤᱫ ᱫᱚ ᱠᱷᱟᱴᱟᱜ ᱛᱮᱜᱮ ᱦᱩᱭᱩᱜᱼᱟ᱾ ᱞᱮᱠᱤᱱ ᱡᱟᱦᱟᱸᱭ ᱡᱟᱹᱛᱤᱭᱟᱜ, ᱡᱟᱦᱟᱸᱭ ᱥᱚᱢᱟᱡᱽ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱚ ᱟᱫᱚᱜᱼᱟ, ᱢᱟᱹᱱ ᱥᱚᱢᱢᱟᱱ ᱪᱟᱵᱟᱜᱼᱟ, ᱩᱱᱤ ᱫᱚ ᱦᱚᱲ ᱨᱮ ᱪᱮᱫ ᱞᱮᱠᱟᱨᱮ ᱞᱮᱠᱷᱟᱜᱼᱟᱭ? ᱩᱱᱤ ᱢᱟ ᱡᱟᱱᱣᱟᱨ ᱵᱟᱨᱟᱵᱟᱨᱤ, ᱥᱮᱛᱟ ᱥᱩᱠᱨᱤ ᱞᱮᱠᱟᱜᱮ᱾ ᱥᱮᱛᱟ ᱥᱩᱠᱨᱤ ᱠᱚᱣᱟᱜ ᱦᱚᱸ ᱞᱟᱡ ᱟᱨ ᱯᱚᱨᱤᱵᱟᱨ ᱢᱮᱱᱟᱜᱼᱟ, ᱢᱮᱱᱟᱜᱼᱟ ᱪᱮ ᱵᱟᱝ? ᱩᱱᱠᱩ ᱦᱚᱸᱠᱚ ᱡᱚᱱᱚᱢ ᱞᱮᱱᱠᱷᱟᱱ ᱜᱩᱡᱩᱜ ᱦᱟᱹᱵᱤᱡ ᱞᱟᱡ ᱟᱨ ᱯᱚᱨᱤᱵᱟᱨ ᱫᱚᱠᱚ ᱟᱹᱥᱩᱞᱮᱫ ᱜᱮᱭᱟ᱾ ᱟᱫᱚ ᱟᱵᱚ ᱦᱚᱸ ᱱᱤᱛ ᱫᱚ ᱟᱹᱫᱤᱵᱟᱹᱥᱤ ᱫᱚ ᱥᱮᱛᱟ ᱥᱩᱠᱨᱤ ᱞᱮᱠᱟᱜᱮ ᱢᱮᱱᱟᱜ ᱵᱚᱱᱟ᱾ ᱟᱨ ᱚᱱᱟᱛᱮ ᱜᱚᱴᱟ ᱠᱚ ᱜᱚᱡ ᱵᱚᱱ ᱠᱟᱱᱟ, ᱜᱚᱴᱟ ᱠᱚ ᱨᱮᱡ ᱵᱚᱱ ᱠᱟᱱᱟ᱾ ᱢᱤᱫ ᱵᱟᱨ ᱩᱫᱟᱦᱚᱨᱚᱱ ᱤᱧ ᱞᱟᱹᱭ ᱟᱯᱮᱭᱟ᱾ ᱱᱚᱜᱼᱚᱭ ᱟᱥᱟᱢ ᱞᱤᱧ ᱥᱮᱱ ᱞᱮᱱᱟ ᱢᱤᱫ ᱦᱟᱴ ᱢᱟᱲᱟᱝ, 28 ᱛᱟᱹᱨᱤᱠᱷ ᱦᱩᱜᱽᱞᱤ ᱡᱤᱞᱟᱹ ᱨᱮᱭᱟᱜ ᱦᱚᱨᱤᱯᱟᱞ ᱨᱮ ᱢᱤᱫᱴᱮᱱ ᱞᱤᱧ ᱥᱚᱵᱷᱟ ᱠᱮᱜᱼᱟ, ᱱᱚᱝᱠᱟ ᱜᱮ ᱢᱤᱫᱴᱮᱱ ᱦᱚᱞ ᱨᱮ᱾ ᱤᱱᱟᱹ ᱛᱟᱭᱚᱢ 29 ᱢᱟᱹᱭ ᱠᱷᱚᱱ 4 ᱡᱩᱱ ᱦᱟᱹᱵᱤᱡ ᱪᱮᱨᱟᱝ ᱡᱤᱞᱟᱹ, ᱠᱚᱠᱲᱟᱡᱷᱟᱲ ᱡᱤᱞᱟᱹ, ᱵᱟᱠᱥᱟ ᱡᱤᱞᱟᱹ, ᱵᱤᱥᱣᱚᱱᱟᱛᱷ ᱪᱟᱨᱤᱭᱟᱞᱤ ᱡᱤᱞᱟᱹ ᱟᱨ ᱰᱤᱵᱽᱨᱩᱜᱚᱲ ᱡᱤᱞᱟᱹ, ᱟᱹᱰᱤ ᱥᱟᱸᱜᱮ ᱦᱚᱲ ᱠᱚ ᱡᱟᱣᱨᱟᱭᱮᱱᱟ, ᱟᱹᱰᱤ ᱥᱟᱸᱜᱮ ᱟᱵᱚᱨᱮᱱ᱾ ᱟᱫᱚ ᱟᱥᱟᱢ ᱨᱮᱫᱚ ᱯᱩᱱᱭᱟᱹ ᱡᱤᱞᱟᱹ ᱨᱮ ᱵᱚᱰᱚ ᱢᱮᱱᱟᱜ ᱠᱚᱣᱟ, ᱯᱩᱱᱭᱟᱹ ᱡᱤᱞᱟᱹ ᱨᱮᱜᱮ᱾ ᱪᱮᱨᱟᱝ ᱡᱤᱞᱟᱹ, ᱠᱚᱠᱲᱟᱡᱷᱟᱲ, ᱵᱟᱠᱥᱟ ᱟᱨ ᱩᱫᱟᱞᱜᱩᱲᱤ᱾ 20 ᱞᱟᱠᱷ ᱜᱟᱱ ᱠᱚ ᱦᱩᱭᱩᱜᱼᱟ, 20 ᱞᱟᱠᱷ᱾ ᱟᱨ ᱩᱱᱠᱩ 20 ᱞᱟᱠᱷ ᱵᱚᱰᱚ ᱠᱚ ᱡᱩᱢᱤᱫ ᱮᱱᱟ ᱟᱨ 50 ᱞᱟᱠᱷ ᱟᱹᱫᱤᱵᱟᱹᱥᱤ ᱪᱟ ᱵᱟᱜᱟᱱ ᱨᱮ ᱢᱮᱱᱟᱜ ᱠᱚᱣᱟ, ᱥᱟᱱᱛᱟᱲ ᱢᱩᱸᱰᱟᱹ ᱳᱨᱟᱸᱣ᱾ ᱵᱚᱰᱚ ᱫᱚᱠᱚ ᱢᱟᱹᱞᱤᱠ ᱮᱱᱟ ᱟᱨ ᱥᱟᱸᱜᱮ ᱦᱚᱲ ᱫᱚ ᱚᱠᱚᱭ ᱠᱚ ᱞᱮᱠᱟ ᱥᱟᱱᱛᱟᱲ ᱢᱮᱱᱟᱜ ᱠᱚᱣᱟ᱾ ᱟᱨ ᱵᱚᱰᱚ ᱠᱚ